ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱤᱢᱯᱚᱨᱴᱮᱱᱴ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ ᱟᱯᱮ ᱠᱚ ᱥᱟᱢᱟᱝ ᱛᱮ᱾ ᱱᱚᱣᱟ ᱵᱷᱤᱰᱤᱭᱳ ᱫᱚ ᱦᱟᱸᱜ ᱥᱴᱩᱰᱮᱱᱴ ᱠᱚ ᱵᱟᱠᱷᱨᱟ ᱫᱚ ᱦᱟᱸᱜ ᱢᱳᱴᱤᱵᱷᱮᱥᱚᱱ ᱵᱷᱤᱰᱤᱭᱳ ᱠᱟᱱᱟ, ᱟᱨ ᱡᱟᱦᱟᱸᱭ ᱠᱚ ᱱᱚᱨᱢᱟᱞ ᱦᱚᱲ ᱢᱮᱱᱟᱜ ᱵᱚᱱᱟ ᱩᱱᱠᱩ ᱵᱟᱠᱷᱨᱟ ᱫᱚ ᱥᱤᱠᱷᱱᱟᱹᱛ ᱞᱮᱠᱟ ᱵᱷᱤᱰᱤᱭᱳ ᱦᱚᱸᱵᱚᱱ ᱞᱟᱹᱭ ᱫᱟᱲᱮᱭᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱡᱟᱦᱟᱸ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ ᱚᱱᱟ ᱫᱚ ᱦᱩᱭᱩᱜ ᱠᱟᱱᱟ slow and steady wins the race᱾ ᱱᱚᱣᱟ ᱫᱚ ᱦᱟᱸᱜ ᱤᱝᱞᱤᱥ ᱛᱮᱠᱚ ᱢᱮᱛᱟᱜ ᱠᱟᱱᱟ, ᱩᱲᱤᱭᱟᱹ ᱛᱮᱫᱚ ᱠᱚ ᱢᱮᱛᱟᱜ ᱠᱟᱱᱟ ᱫᱷᱤᱨᱚ ᱯᱟᱱᱤ ᱯᱚᱛᱷᱨᱚ ᱠᱟᱴᱮ᱾ ᱟᱨ ᱚᱱᱟ ᱡᱩᱫᱤ ᱵᱚᱱ ᱴᱨᱟᱱᱥᱞᱮᱴ ᱮᱜᱼᱟ ᱥᱟᱱᱛᱟᱲ ᱛᱮ, ᱛᱚᱵᱮ ᱫᱚ ᱵᱟᱹᱭ ᱵᱟᱹᱭ ᱛᱮ ᱥᱮᱱᱚᱜ ᱦᱚᱲ ᱜᱮ ᱢᱤᱫ ᱫᱤᱱ ᱦᱤᱞᱳᱜ ᱟᱹᱰᱤ ᱥᱟᱺᱜᱤᱧ ᱮ ᱥᱮᱴᱮᱨᱚᱜᱼᱟᱭ᱾ ᱵᱟᱹᱭ ᱵᱟᱹᱭ ᱛᱮ ᱟᱨ ᱠᱚᱱᱴᱤᱱᱤᱭᱩ ᱛᱟᱲᱟᱢ ᱦᱚᱲ ᱜᱮ᱾ ᱟᱨ ᱡᱟᱦᱟᱸᱭ ᱥᱯᱤᱰ ᱛᱮᱠᱚ ᱫᱟᱹᱲᱟ ᱥᱮ, ᱢᱟᱨᱟᱛᱷᱚᱱ ᱨᱮᱥ ᱫᱚ ᱛᱤᱥ ᱨᱮᱦᱚᱸ ᱵᱟᱠᱚ ᱡᱤᱛᱠᱟᱹᱨ ᱫᱟᱲᱮᱭᱟᱜᱼᱟ᱾ ᱟᱨ ᱛᱮᱦᱮᱧ ᱡᱟᱦᱟᱸᱧ ᱞᱟᱹᱭᱮᱜᱼᱟ, ᱱᱚᱣᱟ ᱫᱚ ᱟᱵᱚᱣᱟᱜ ᱡᱤᱵᱚᱱ ᱨᱮᱱᱟᱜ ᱢᱟᱨᱟᱛᱷᱚᱱ ᱨᱮᱥ ᱠᱟᱛᱷᱟᱧ ᱞᱟᱹᱭᱮᱜᱼᱟ᱾ ᱱᱚᱣᱟ ᱫᱚ 100 ᱢᱤᱴᱟᱨ ᱨᱚᱱ ᱟᱨ ᱵᱟᱝ 200 ᱢᱤᱴᱟᱨ ᱫᱟᱹᱲ, ᱚᱱᱠᱟᱱᱟᱜ ᱨᱮᱥ ᱫᱚ ᱵᱟᱹᱧ ᱞᱟᱹᱭᱮᱜᱼᱟ᱾ ᱢᱟᱨᱟᱛᱷᱚᱱ, ᱟᱵᱚᱣᱟᱜ ᱛᱟᱲᱟᱢ ᱰᱟᱦᱟᱨ᱾ ᱚᱠᱚᱭ 60 ᱵᱚᱪᱷᱚᱨ ᱵᱟᱧᱪᱟᱜᱼᱟᱭ, ᱚᱠᱚᱭ 100 ᱵᱚᱪᱷᱚᱨᱮ ᱵᱟᱧᱪᱟᱜᱼᱟᱭ, ᱚᱠᱚᱭ 50 ᱵᱚᱪᱷᱚᱨᱮ ᱵᱟᱧᱪᱟᱜᱼᱟᱭ᱾ ᱛᱚ ᱱᱚᱣᱟ ᱠᱚ ᱤᱫᱤ ᱠᱟᱛᱮ ᱱᱚᱣᱟ ᱠᱟᱛᱷᱟ ᱫᱚ ᱞᱟᱹᱭ ᱦᱩᱭᱩᱜ ᱠᱟᱱᱟ᱾ ᱛᱚ ᱟᱹᱰᱤᱜᱟᱱ ᱮᱴᱠᱮᱴᱚᱬᱮ ᱧᱮᱞ ᱦᱩᱭᱩᱜ ᱠᱟᱱᱟ ᱥᱳᱥᱟᱭᱴᱤ ᱨᱮ᱾ ᱡᱩᱫᱤ ᱢᱤᱫᱴᱟᱝ ᱮᱠᱥᱤᱰᱮᱱᱴ ᱠᱟᱛᱷᱟ ᱜᱮ ᱱᱤᱛᱚᱜ ᱤᱧ ᱞᱟᱹᱭᱟ, ᱛᱚ ᱡᱟᱦᱟᱸᱭ ᱠᱚ ᱢᱤᱫᱴᱟᱝ ᱡᱟᱭᱜᱟ ᱥᱟᱯᱳᱡᱽ 50 ᱠᱤᱞᱳᱢᱤᱴᱟᱨ ᱠᱚ ᱪᱟᱞᱟᱜ ᱞᱟᱹᱜᱤᱫ, 50 ᱠᱤᱞᱳᱢᱤᱴᱟᱨ ᱥᱮᱴᱮᱨᱚᱜ ᱵᱟᱠᱷᱨᱟ 1 ᱜᱷᱚᱱᱴᱟ ᱚᱠᱛᱚ ᱞᱟᱜᱟᱜ ᱠᱟᱱᱟ ᱵᱟᱭᱤᱠ ᱛᱮ᱾ ᱡᱩᱫᱤ ᱢᱤᱫ ᱦᱚᱲ 1 ᱜᱷᱚᱱᱴᱟ ᱞᱟᱦᱟᱨᱮ ᱚᱰᱚᱠᱚᱜ ᱠᱟᱱᱟᱭ, 8ᱴᱟ ᱛᱮ ᱥᱮᱴᱮᱨ ᱦᱩᱭᱟᱭᱟ, 7ᱴᱟ ᱛᱮ ᱚᱰᱚᱠᱚᱜᱼᱟᱭ, ᱡᱩᱫᱤ 50 ᱥᱯᱤᱰ ᱛᱮᱦᱚᱸᱭ ᱥᱮᱱᱚᱜᱼᱟᱭ, ᱟᱨᱟᱢ ᱥᱮ 8ᱴᱟ ᱛᱮ ᱥᱮᱴᱮᱨᱚᱜᱼᱟᱭ᱾ ᱟᱨ ᱡᱩᱫᱤ ᱢᱤᱫ ᱦᱚᱲ ᱚᱱᱟ ᱠᱟᱹᱢᱤ ᱜᱮ ᱡᱩᱫᱤ ᱟᱡ ᱴᱷᱤᱠ 20-25 ᱢᱤᱱᱤᱴ ᱞᱟᱦᱟᱨᱮ ᱚᱰᱚᱠᱚᱜᱼᱟᱭ, 7:30 ᱠᱚᱥᱮᱫ ᱮ ᱚᱰᱚᱠᱚᱜᱼᱟᱭ, 8ᱴᱟ ᱨᱮ ᱥᱮᱴᱮᱨᱚᱜ ᱡᱟᱭᱜᱟ ᱨᱮ, ᱛᱚ ᱩᱱ ᱡᱚᱠᱷᱟ ᱫᱚ ᱟᱡ ᱫᱚ ᱥᱯᱤᱰ ᱛᱮ ᱪᱟᱞᱟᱣ ᱦᱩᱭᱟᱭᱟ᱾ ᱥᱯᱤᱰ ᱛᱮᱢ ᱥᱮᱱᱚᱜᱼᱟ, ᱥᱮᱴᱮᱨᱚᱜ ᱟᱢ ᱵᱮᱥ ᱜᱮ, ᱡᱩᱫᱤ ᱵᱟᱢ ᱥᱮᱴᱮᱨᱚᱜᱼᱟ ᱛᱚᱵᱮ ᱢᱟ ᱮᱴᱠᱮᱴᱚᱬᱮ᱾ ᱵᱟᱢ ᱥᱮᱴᱮᱨᱚᱜᱼᱟ ᱢᱮᱱᱫᱚ ᱮᱠᱥᱤᱰᱮᱱᱴ ᱦᱩᱭ ᱨᱮᱱᱟᱜ 99% ᱪᱟᱱᱥ ᱢᱮᱱᱟᱜᱼᱟ᱾ ᱟᱹᱰᱤ ᱜᱟᱱ ᱰᱮᱞᱤ ᱮᱠᱥᱤᱰᱮᱱᱴ ᱦᱩᱭᱩᱜ ᱠᱟᱱᱟ, ᱟᱨ ᱱᱚᱣᱟ ᱠᱚ ᱮᱠᱥᱤᱰᱮᱱᱴ ᱫᱚ ᱠᱷᱟᱹᱞᱤ ᱥᱯᱤᱰ ᱠᱷᱟᱹᱛᱤᱨ ᱜᱮ ᱦᱩᱭᱩᱜ ᱠᱟᱱᱟ᱾ ᱫᱩ ᱧᱮᱞ ᱛᱟᱵᱚᱱ ᱯᱮ, 99%, 1% ᱮᱠᱥᱤᱰᱮᱱᱴ ᱫᱚ ᱵᱤᱱᱟᱹ ᱥᱯᱤᱰ, ᱢᱟᱱᱮ ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱪᱚᱴ ᱪᱟᱸᱫᱳᱣᱟᱜ ᱦᱩᱭ ᱫᱟᱲᱮᱭᱟᱜᱼᱟ ᱠᱟᱹᱢᱤ ᱦᱚᱨᱟ᱾ ᱟᱵᱚ ᱵᱚᱱ ᱛᱤᱸᱜᱩ ᱠᱚᱜᱼᱟ, ᱯᱟᱹᱪᱷᱞᱟᱹ ᱠᱷᱚᱡ ᱠᱚ ᱛᱟᱹᱠᱤᱡ ᱵᱚᱱᱟ, ᱜᱟᱹᱰᱤ ᱵᱟᱹᱭ ᱵᱟᱹᱭ ᱵᱚᱱ ᱥᱮᱱᱚᱜ ᱠᱟᱱᱟ, ᱥᱟᱭᱤᱰ ᱠᱷᱚᱡ ᱠᱚ ᱛᱟᱹᱠᱤᱡ ᱵᱚᱱᱟ, ᱚᱱᱟ ᱫᱚ ᱵᱟᱝ ᱞᱟᱹᱭᱚᱜᱚᱜᱼᱟ᱾ ᱢᱮᱱᱠᱷᱟᱱ ᱢᱮᱠᱥᱤᱢᱟᱢ ᱥᱯᱤᱰ ᱫᱚ, ᱢᱟᱱᱮ ᱢᱮᱠᱥᱤᱢᱟᱢ ᱮᱠᱥᱤᱰᱮᱱᱴ ᱫᱚ ᱱᱚᱜᱼᱚᱭ ᱢᱮᱠᱥᱤᱢᱟᱢ ᱥᱯᱤᱰ ᱠᱷᱟᱹᱛᱤᱨ ᱜᱮ᱾ ᱢᱚᱱ ᱤᱪᱪᱷᱟᱹ ᱠᱚ ᱪᱟᱹᱞᱩᱭᱮᱫᱼᱟ, ᱵᱚᱥ ᱢᱤᱫᱴᱟᱝ ᱮ ᱞᱟᱜᱟᱭᱮᱫ ᱠᱷᱟᱱᱮ ᱞᱟᱜᱟᱭᱮᱫᱼᱟ, ᱠᱚᱱᱴᱨᱳᱞ ᱵᱟᱦᱨᱮ, ᱵᱨᱮᱠ ᱯᱷᱮᱞᱚᱜ ᱠᱟᱱᱟ, ᱵᱟᱭ ᱪᱤᱠᱟᱹ ᱫᱟᱲᱮᱭᱟᱜ ᱠᱟᱱᱟ᱾ ᱜᱷᱟᱹᱴᱤ ᱦᱚᱨ ᱨᱮ ᱴᱨᱟᱠ ᱵᱟᱞᱟ ᱱᱚᱝᱠᱟ ᱠᱚ ᱪᱟᱹᱞᱩᱭᱮᱫᱼᱟ, ᱚᱸᱰᱮ ᱵᱚᱱ ᱵᱟᱲᱟᱭᱟ ᱮᱠᱥᱤᱰᱮᱱᱴ ᱦᱩᱭᱩᱜ ᱠᱟᱱᱟ, ᱮᱱᱛᱮ ᱨᱮᱦᱚᱸ ᱥᱯᱤᱰ ᱛᱮᱜᱮ ᱠᱚ ᱞᱟᱜᱟᱭᱟ, ᱵᱨᱮᱠ ᱯᱷᱮᱞᱚᱜᱼᱟ, ᱟᱫᱚ ᱴᱨᱟᱠ ᱞᱟᱹᱣᱴᱟᱹᱜᱼᱟ᱾ ᱟᱢᱮᱢ ᱵᱷᱟᱹᱵᱤᱭᱟ ᱤᱧᱟᱹᱜ ᱴᱨᱟᱠ ᱫᱚ ᱪᱮᱫ ᱦᱚᱸ ᱵᱟᱭ ᱪᱤᱠᱟᱹᱜᱼᱟ, ᱢᱮᱱᱠᱷᱟᱱ ᱟᱢᱟᱜ ᱴᱨᱟᱠ ᱜᱮ ᱞᱟᱹᱣᱴᱟᱹᱜᱼᱟ᱾ ᱚᱱᱮ ᱚᱱᱠᱟ ᱠᱟᱛᱷᱟ᱾ ᱢᱮᱱᱫᱚ ᱚᱱᱟ ᱠᱮᱥ ᱨᱮᱦᱚᱸ ᱱᱚᱣᱟ ᱠᱟᱹᱢᱤ ᱨᱮ ᱞᱟᱜᱟᱭᱮᱱᱟ, slow and steady wins the race᱾ ᱟᱵᱚᱣᱟᱜ ᱞᱟᱭᱤᱯᱷ ᱨᱮ ᱡᱟᱦᱟᱸᱭ ᱥᱴᱩᱰᱮᱱᱴ ᱠᱚᱠᱚ ᱧᱮᱞᱮᱜᱼᱟ, ᱩᱱᱠᱩ ᱵᱟᱠᱷᱨᱟ, ᱩᱱᱠᱩ ᱥᱟᱨᱟ ᱜᱷᱟᱹᱲᱤ ᱜᱮᱠᱚ ᱵᱷᱟᱹᱵᱤᱭᱟ ᱪᱤᱠᱟᱹᱛᱮ ᱞᱟᱭᱤᱯᱷ ᱨᱤᱧ ᱥᱟᱠᱥᱮᱥᱚᱜᱼᱟ᱾ ᱥᱟᱠᱥᱮᱥ ᱫᱚ ᱟᱹᱰᱤ ᱜᱟᱱ ᱦᱚᱨᱛᱮ ᱦᱤᱡᱩᱜᱼᱟ᱾ ᱢᱤᱫ ᱦᱚᱲ ᱪᱟᱹᱠᱨᱤ ᱛᱮ, ᱚᱱᱟ ᱦᱚᱸ ᱥᱟᱠᱥᱮᱥ ᱜᱮᱵᱚᱱ ᱢᱮᱛᱟᱜᱼᱟ᱾ ᱚᱠᱚᱭ ᱛᱟᱨᱮ ᱩᱭᱦᱟᱹᱨ ᱠᱟᱜᱼᱟᱭ ᱜᱚᱨᱢᱮᱱᱴ ᱪᱟᱹᱠᱨᱤ ᱪᱤᱠᱟᱹᱛᱤᱧ ᱧᱟᱢᱟ, ᱚᱠᱚᱭ ᱵᱷᱟᱹᱵᱤ ᱠᱟᱜᱼᱟᱭ ᱤᱧ ᱫᱚ ᱵᱤᱡᱽᱱᱮᱥ ᱟᱹᱧ, ᱚᱱᱟ ᱦᱚᱸ ᱥᱟᱠᱥᱮᱥ ᱜᱮᱛᱟᱭ ᱡᱩᱫᱤ ᱦᱟᱸᱜ ᱵᱷᱟᱹᱜᱤ ᱧᱚᱜ ᱮ ᱵᱤᱡᱽᱱᱮᱥ ᱠᱮᱜᱼᱟ᱾ ᱚᱠᱚᱭ ᱵᱷᱟᱹᱵᱤ ᱠᱟᱜᱼᱟᱭ ᱴᱟᱠᱟ ᱨᱳᱡᱽᱜᱟᱨ, ᱡᱟᱦᱟᱸ ᱥᱮᱱ ᱛᱮᱜᱮ ᱡᱩᱫᱤ ᱦᱟᱸᱜ ᱴᱟᱠᱟᱭ ᱨᱳᱡᱽᱜᱟᱨᱮᱜᱼᱟᱭ, ᱚᱱᱟ ᱦᱚᱸ ᱟᱡᱟᱜ ᱥᱟᱠᱥᱮᱥ ᱠᱟᱱᱟ᱾ ᱛᱚ ᱥᱟᱠᱥᱮᱥ ᱨᱮᱱᱟᱜ ᱰᱮᱯᱷᱤᱱᱮᱥᱚᱱ ᱫᱚ ᱟᱹᱰᱤ ᱨᱚᱠᱚᱢ ᱢᱮᱱᱟᱜ ᱠᱟᱜᱼᱟ, ᱢᱮᱱᱠᱷᱟᱱ ᱚᱸᱰᱮ ᱦᱚᱸ ᱱᱚᱣᱟ ᱠᱟᱛᱷᱟ ᱜᱮ ᱠᱟᱹᱢᱤᱭᱟᱭ᱾ ᱢᱟᱱᱮ ᱡᱟᱦᱟᱸᱭ ᱵᱟᱹᱭ ᱵᱟᱹᱭ ᱛᱮ ᱟᱨ ᱯᱩᱨᱟᱹ ᱠᱚᱱᱴᱤᱱᱤᱭᱩᱥ ᱢᱤᱫᱴᱟᱝ ᱠᱟᱹᱢᱤ ᱨᱮ ᱩᱱᱤ ᱢᱟᱱᱮ ᱞᱟᱜᱟᱣ ᱠᱟᱛᱮ ᱮ ᱛᱟᱦᱮᱸ ᱠᱚᱜᱼᱟᱭ, ᱠᱟᱹᱢᱤ ᱟᱠᱟ ᱜᱮ ᱛᱟᱦᱮᱸ ᱠᱚᱜᱼᱟᱭ, ᱛᱚᱵᱮ ᱫᱚ ᱩᱱᱤ ᱱᱤᱦᱟᱹᱛᱤ ᱚᱸᱰᱮ ᱡᱤᱛᱠᱟᱹᱨᱮ ᱧᱟᱢ ᱜᱮᱭᱟ᱾ ᱢᱤᱫᱴᱟᱝ ᱵᱤᱡᱽᱱᱮᱥ ᱮ ᱥᱴᱟᱨᱴ ᱠᱟᱜᱼᱟᱭ, ᱛᱚ ᱤᱱᱵᱷᱮᱥᱴ ᱠᱟᱜᱼᱟᱭ, ᱠᱚᱢ ᱠᱚᱢ ᱛᱮ ᱤᱱᱵᱷᱮᱥᱴ ᱡᱟᱣᱨᱟᱭᱮᱫ ᱜᱮᱭᱟᱭ, ᱤᱱᱵᱷᱮᱥᱴ ᱡᱟᱣᱨᱟᱭᱮᱫ ᱜᱮᱭᱟᱭ, ᱢᱤᱫ ᱫᱤᱱ ᱦᱤᱞᱳᱜ ᱚᱱᱟ ᱵᱤᱡᱽᱱᱮᱥ ᱜᱮ ᱟᱹᱰᱤ ᱢᱟᱨᱟᱝ ᱵᱤᱡᱽᱱᱮᱥ ᱢᱮᱱᱛᱮ ᱞᱮᱠᱷᱟᱜᱼᱟ᱾ ᱟᱨ ᱟᱢ ᱢᱤᱫ ᱫᱷᱟᱣ ᱨᱮ 1 ᱠᱳᱴᱤ ᱴᱟᱠᱟ ᱢᱮᱱᱟᱜ ᱛᱟᱢᱟ, ᱡᱷᱚᱛᱚᱢ ᱞᱟᱜᱟᱣ ᱠᱮᱜᱼᱟ, ᱡᱩᱫᱤᱢ ᱞᱚᱥ ᱮᱱᱟ, ᱪᱟᱵᱟ ᱩᱛᱟᱹᱨ ᱮᱱᱟ ᱯᱩᱨᱟᱹ᱾ ᱥᱯᱤᱰ ᱛᱮ ᱟᱢ ᱵᱤᱡᱽᱱᱮᱥ ᱥᱟᱱᱟᱭᱮᱫ ᱢᱮ ᱛᱟᱦᱮᱸᱫ, ᱠᱳᱴᱤ ᱠᱳᱴᱤ ᱴᱟᱠᱟ ᱤᱱᱠᱚᱢ ᱥᱟᱱᱟᱭᱮᱫ ᱢᱮ ᱛᱟᱦᱮᱸᱫ᱾ ᱟᱢ ᱚᱱᱟ ᱵᱟᱝ ᱠᱟᱹᱢᱤ ᱠᱟᱛᱮ ᱡᱩᱫᱤ ᱵᱟᱹᱭ ᱵᱟᱹᱭ ᱛᱮᱜᱮ ᱠᱚᱢ ᱠᱚᱢ ᱤᱱᱵᱷᱮᱥᱴ ᱠᱟᱛᱮ ᱦᱩᱰᱤᱧ ᱵᱤᱡᱽᱱᱮᱥ ᱠᱷᱚᱡ ᱜᱮ ᱵᱟᱹᱭ ᱵᱟᱹᱭ ᱛᱮ ᱢᱟᱨᱟᱝ ᱜᱚᱫ ᱠᱟᱜᱼᱟ ᱥᱮ, ᱚᱱᱟ ᱟᱨᱦᱚᱸ ᱡᱟᱹᱥᱛᱤ ᱠᱟᱹᱢᱤ ᱨᱮ ᱞᱟᱜᱟᱜᱼᱟ᱾ ᱢᱟᱹᱱᱢᱤ ᱡᱤᱣᱤ ᱨᱮ ᱟᱹᱰᱤ ᱜᱟᱱ ᱦᱚᱲ ᱟᱹᱰᱤ ᱨᱚᱠᱚᱢ ᱠᱩᱠᱢᱩ ᱵᱚᱱ ᱧᱮᱞᱟ᱾ ᱢᱤᱫᱴᱟᱝ ᱚᱱᱟ ᱠᱚ ᱵᱷᱤᱛᱤᱨ ᱠᱷᱚᱡ ᱚᱲᱟᱜ ᱵᱮᱱᱟᱣ᱾ ᱟᱹᱰᱤ ᱜᱟᱱ ᱦᱚᱲ ᱫᱚ ᱡᱟᱭᱜᱟ ᱠᱤᱨᱤᱧ ᱠᱟᱛᱮ ᱚᱲᱟᱜ ᱠᱚ ᱵᱮᱱᱟᱣᱟ, ᱟᱹᱰᱤ ᱜᱟᱱ ᱦᱚᱲ ᱫᱚ ᱵᱟᱹᱭ ᱵᱟᱹᱭ ᱛᱮ ᱚᱲᱟᱜ ᱠᱚ ᱵᱮᱱᱟᱣᱟ, ᱡᱟᱭᱜᱟ ᱠᱚ ᱵᱟᱠᱚ ᱠᱤᱨᱤᱧ ᱫᱟᱲᱮᱭᱟᱜᱼᱟ, ᱟᱠᱚᱣᱟᱜ ᱱᱤᱡᱚᱨ ᱡᱟᱭᱜᱟ ᱨᱮᱜᱮ ᱵᱟᱹᱭ ᱵᱟᱹᱭ ᱛᱮ ᱚᱲᱟᱜ ᱠᱚ ᱵᱮᱱᱟᱣᱟ᱾ ᱛᱚ ᱡᱟᱭᱜᱟ ᱠᱤᱨᱤᱧ ᱠᱟᱛᱮ ᱚᱲᱟᱜ ᱮ ᱵᱮᱱᱟᱣ ᱠᱮᱫ, ᱟᱡᱟᱜ ᱱᱤᱡᱚᱨ ᱡᱟᱭᱜᱟ ᱨᱮ ᱚᱲᱟᱜ ᱮ ᱵᱮᱱᱟᱣ ᱠᱮᱫ, ᱚᱱᱟ ᱵᱟᱱᱟᱨ ᱥᱚᱢᱟᱱ ᱜᱮᱭᱟ᱾ ᱢᱮᱱᱠᱷᱟᱱ ᱱᱚᱰᱮ ᱫᱚ ᱠᱟᱛᱷᱟ ᱨᱟᱠᱟᱵ ᱠᱟᱱᱟ ᱚᱱᱮ ᱡᱮ ᱥᱯᱤᱰ ᱟᱨ ᱥᱞᱳ᱾ ᱡᱩᱫᱤ ᱢᱤᱫ ᱦᱚᱲ ᱴᱷᱮᱡ 10 ᱞᱟᱠᱷ ᱴᱟᱠᱟ ᱦᱮᱱᱟᱜᱼᱟ, 10 ᱞᱟᱠᱷ ᱴᱟᱠᱟ ᱦᱮᱱᱟᱜᱼᱟ, ᱛᱮᱦᱮᱧ ᱜᱮ ᱢᱟᱞ ᱢᱮᱴᱟᱞ ᱡᱷᱚᱛᱚᱭ ᱟᱹᱜᱩ ᱠᱮᱜᱼᱟᱭ, ᱠᱚᱞᱚᱢ ᱮ ᱛᱤᱸᱜᱩ ᱠᱮᱜᱼᱟᱭ, ᱠᱟᱸᱛ ᱠᱚᱭ ᱨᱟᱠᱟᱵ ᱠᱮᱜᱼᱟᱭ, 5-6 ᱫᱤᱱ ᱵᱷᱤᱛᱤᱨ ᱨᱮ ᱪᱷᱟᱛ ᱦᱚᱸᱭ ᱜᱤᱰᱤ ᱛᱟᱨᱟ ᱠᱮᱜᱼᱟᱭ, ᱚᱱᱟ ᱚᱲᱟᱜ ᱫᱚ ᱠᱤᱪᱷᱩ ᱫᱤᱱ ᱯᱚᱨᱮ ᱫᱟᱵᱟᱜᱼᱟ, ᱟᱨ ᱵᱟᱝᱠᱷᱟᱱ ᱫᱚ ᱯᱩᱨᱟᱹ ᱨᱟᱹᱯᱩᱫ ᱩᱛᱟᱹᱨᱚᱜᱼᱟ, ᱟᱴᱠᱟᱣ ᱜᱮ ᱵᱟᱝ ᱟᱴᱠᱟᱜᱼᱟ᱾ ᱫᱟᱵᱟᱣ ᱠᱟᱛᱮᱫ ᱵᱷᱤᱛᱤᱨ ᱥᱮᱱ ᱵᱚᱞᱚ ᱪᱟᱵᱟᱜᱼᱟ, ᱢᱤᱫ ᱫᱤᱱ ᱦᱤᱞᱳᱜ ᱞᱟᱹᱸᱫᱩᱲ ᱩᱛᱟᱹᱨᱚᱜᱼᱟ᱾ ᱥᱟᱹᱨᱤ ᱠᱟᱛᱷᱟ ᱠᱟᱱᱟ, ᱟᱹᱰᱤᱜᱟᱱ ᱡᱟᱭᱜᱟ ᱨᱮ ᱧᱮᱞ ᱟᱠᱟᱱᱟ᱾ ᱛᱚ ᱱᱚᱣᱟ ᱠᱮᱥ ᱨᱮ ᱪᱮᱫ ᱪᱤᱠᱟᱹ ᱦᱩᱭᱩᱜᱼᱟ? ᱚᱱᱠᱟ ᱜᱮ 10 ᱞᱟᱠᱷ ᱴᱟᱠᱟ ᱦᱮᱱᱟᱜᱼᱟ ᱛᱚ, ᱯᱩᱭᱞᱩ 1 ᱞᱟᱠᱷ ᱴᱟᱠᱟ ᱤᱱᱵᱷᱮᱥᱴ ᱢᱮ᱾ ᱤᱱᱟᱹ ᱛᱟᱭᱚᱢ, ᱤᱱᱟᱹᱛᱮ ᱡᱟᱦᱟᱸ ᱛᱤᱱᱟᱹᱜ ᱜᱮ ᱦᱩᱭᱩᱜ ᱠᱟᱱᱟ ᱠᱚᱞᱚᱢ ᱛᱟᱱᱟᱜ, ᱤᱱᱟᱹ ᱯᱚᱨᱮ ᱠᱟᱸᱛ ᱛᱟᱱᱟᱜ ᱨᱟᱠᱟᱵ ᱢᱮ, ᱤᱱᱟᱹ ᱯᱚᱨᱮ ᱟᱨ ᱢᱤᱫ ᱵᱚᱪᱷᱚᱨ ᱯᱚᱨᱮ, ᱤᱱᱟᱹ ᱯᱚᱨᱮ ᱦᱟᱱᱛᱮᱱᱟᱜ ᱪᱷᱟᱫᱽ ᱠᱟᱹᱢᱤ ᱠᱚᱨᱟᱣ ᱢᱮ᱾ ᱵᱟᱹᱭ ᱵᱟᱹᱭ ᱛᱮ ᱡᱩᱫᱤᱢ ᱠᱟᱹᱢᱤᱭᱟ ᱟᱨ ᱡᱩᱫᱤ ᱫᱟᱜ ᱠᱚ ᱥᱟᱯᱷᱤᱥᱤᱭᱮᱱᱴ ᱮᱢ ᱮᱢ ᱤᱫᱤᱭᱟ, ᱚᱱᱟ ᱚᱲᱟᱜ ᱫᱚ ᱯᱩᱨᱟᱹ ᱢᱚᱡᱽᱵᱩᱛ ᱟᱨ ᱥᱴᱨᱚᱝ ᱵᱮᱱᱟᱜᱼᱟ᱾ ᱴᱟᱴᱠᱟ ᱴᱟᱠᱟ ᱥᱮᱴᱮᱨᱮᱱᱟ ᱢᱮᱱᱛᱮ ᱴᱟᱴᱠᱟ ᱜᱮᱢ ᱚᱲᱟᱜ ᱜᱚᱫ ᱠᱟᱜᱼᱟ, ᱵᱟᱭ ᱜᱟᱱᱚᱜᱼᱟ ᱵᱚᱭᱦᱟ᱾ ᱡᱷᱚᱛᱚ ᱡᱤᱱᱤᱥ ᱨᱮᱜᱮ ᱴᱟᱠᱟ ᱡᱩᱫᱤ ᱦᱚᱸ ᱴᱟᱴᱠᱟ ᱧᱟᱢᱚᱜ ᱠᱟᱱᱟ, ᱟᱵᱚ ᱵᱚᱱ ᱴᱟᱴᱠᱟ ᱵᱚᱱ ᱢᱚᱱᱮᱭᱟ, "ᱤᱧ ᱫᱚ ᱟᱹᱰᱤ ᱢᱟᱨᱟᱝ ᱠᱤᱥᱟᱹᱬ ᱦᱚᱲ ᱠᱟᱹᱱᱟᱹᱧ", ᱜᱚᱨᱚᱵᱟᱢ᱾ ᱛᱚᱵᱮ ᱫᱚ ᱡᱟᱦᱟᱸ ᱞᱮᱠᱟᱢ ᱨᱟᱠᱟᱵ ᱠᱚᱜᱼᱟ, ᱚᱱᱠᱟ ᱜᱮᱢ ᱧᱩᱨ ᱨᱩᱣᱟᱹᱲᱚᱜᱼᱟ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱛᱚ ᱚᱱᱟ ᱠᱷᱟᱹᱛᱤᱨ ᱛᱤᱥ ᱨᱮᱦᱚᱸ ᱜᱚᱨᱚᱵᱽ ᱟᱞᱚᱢ ᱫᱚᱦᱚᱭᱟ ᱢᱚᱱᱮ ᱨᱮ᱾ ᱡᱟᱦᱟᱱᱟᱜ ᱠᱟᱹᱢᱤ ᱨᱮᱜᱮ ᱯᱩᱨᱟᱹ ᱯᱨᱤ ᱯᱞᱟᱱᱤᱝ ᱠᱟᱛᱮᱫ ᱵᱟᱹᱭ ᱵᱟᱹᱭ ᱛᱮ, ᱴᱟᱴᱠᱟ ᱟᱞᱚᱢ ᱞᱚᱜᱚᱱᱚᱜᱼᱟ᱾ ᱴᱟᱴᱠᱟᱢ ᱞᱚᱜᱚᱱᱮᱱ ᱠᱷᱟᱱ ᱜᱮ ᱠᱟᱛᱷᱟ ᱠᱷᱟᱨᱟᱯᱚᱜᱼᱟ, ᱴᱟᱴᱠᱟ ᱞᱚᱜᱚᱱᱮᱱ ᱠᱷᱟᱱ ᱜᱮ ᱡᱷᱚᱛᱚᱱᱟᱜ ᱜᱚᱱᱰᱚᱜᱳᱞᱚᱜᱼᱟ᱾ ᱡᱷᱚᱛᱚ ᱠᱮᱥ ᱨᱮᱜᱮ ᱧᱮᱞ ᱛᱟᱵᱚᱱ ᱯᱮ, ᱡᱟᱦᱟᱸᱭᱟᱜ ᱫᱩᱞᱟᱹᱲ ᱵᱟᱹᱭ ᱵᱟᱹᱭ ᱛᱮ ᱯᱨᱚᱥᱮᱥ ᱠᱟᱛᱮᱫ ᱪᱟᱞᱟᱣ ᱠᱚᱜᱼᱟ ᱥᱮ, ᱩᱱᱤᱭᱟᱜ ᱫᱩᱞᱟᱹᱲ ᱫᱚ ᱩᱱᱟᱹᱜ ᱜᱮ ᱞᱚᱝ ᱞᱟᱥᱴᱤᱝ ᱠᱚᱜᱼᱟ᱾ ᱢᱟᱱᱮ ᱯᱩᱭᱞᱩ ᱧᱮᱯᱮᱞ ᱦᱩᱭᱱᱟ, ᱤᱱᱟᱹ ᱛᱟᱭᱚᱢ ᱠᱤᱪᱷᱩ ᱫᱤᱱ ᱯᱚᱨᱮ ᱱᱟᱥᱮᱱᱟᱜ ᱨᱚᱯᱚᱲ ᱦᱩᱭᱱᱟ, ᱤᱱᱟᱹ ᱛᱟᱭᱚᱢ ᱠᱤᱪᱷᱩ ᱫᱤᱱ ᱯᱚᱨᱮ ᱠᱟᱛᱷᱟ ᱵᱟᱨᱛᱟ ᱢᱟᱲᱟᱝ ᱤᱫᱤᱭᱮᱱᱟ, ᱟᱨ ᱠᱤᱪᱷᱩ ᱫᱤᱱ ᱯᱚᱨᱮ ᱢᱚᱱᱮᱨ ᱠᱟᱛᱷᱟ ᱞᱟᱹᱭ ᱥᱚᱫᱚᱨ ᱦᱩᱭᱱᱟ, ᱠᱤ ᱯᱨᱚᱯᱳᱡᱽ ᱦᱩᱭᱱᱟ᱾ ᱛᱚ ᱱᱚᱜᱼᱚ ᱱᱚᱝᱠᱟ ᱯᱨᱚᱥᱮᱥ ᱛᱮ ᱪᱟᱞᱟᱜᱼᱟ, ᱩᱱᱤ ᱦᱚᱸ ᱠᱩᱲᱤ ᱦᱚᱸᱭ ᱨᱮᱵᱮᱱ ᱮᱱᱟᱭ᱾ ᱛᱚ ᱠᱤᱪᱷᱩ ᱫᱤᱱ ᱚᱱᱠᱟ ᱫᱩᱞᱟᱹᱲ ᱥᱟᱹᱜᱟᱹᱭ ᱢᱟᱲᱟᱝ ᱥᱮᱫ ᱪᱟᱞᱟᱣ ᱤᱫᱤᱜᱼᱟ᱾ ᱚᱱᱮ ᱚᱱᱟ ᱠᱚ ᱫᱩᱞᱟᱹᱲ ᱫᱚ ᱞᱚᱝ ᱞᱟᱥᱴᱤᱝ ᱫᱩᱞᱟᱹᱲ ᱠᱟᱱᱟ᱾ ᱟᱹᱵᱤᱱ ᱵᱷᱤᱛᱤᱨ ᱨᱮ ᱢᱤᱫᱴᱟᱝ ᱟᱱᱰᱟᱨᱥᱴᱮᱱᱰᱤᱝ ᱛᱟᱦᱮᱸ ᱠᱚᱜᱼᱟ ᱟᱨ ᱢᱟᱱᱮ ᱟᱹᱰᱤᱜᱟᱱ ᱯᱟᱹᱛᱭᱟᱹᱣ ᱛᱟᱦᱮᱸ ᱠᱚᱜᱼᱟ᱾ ᱟᱨ ᱱᱚᱜᱼᱚᱭ ᱡᱮ ᱴᱟᱴᱠᱟ ᱧᱮᱞ, ᱨᱩᱯ ᱧᱮᱞ ᱛᱮᱢ ᱯᱷᱤᱫᱟᱭᱮᱱᱟ, ᱴᱟᱴᱠᱟ ᱜᱮ ᱩᱱᱤᱢ ᱢᱮᱛᱟ ᱫᱮᱭᱟ, "ᱟᱭ ᱞᱟᱵᱷ ᱭᱩ, ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ, ᱵᱟᱠᱷᱟᱡ ᱪᱷᱟᱫᱽ ᱠᱷᱚᱱᱤᱧ ᱫᱚᱱ ᱜᱩᱡᱩᱜᱼᱟ᱾" ᱛᱚ ᱱᱚᱜᱼᱚᱭ ᱱᱚᱣᱟ ᱠᱚ ᱞᱟᱹᱭ ᱠᱟᱛᱮᱫ, ᱫᱷᱚᱢᱠᱟ ᱪᱚᱢᱠᱟᱣ ᱠᱟᱛᱮᱫ ᱡᱮᱢ ᱫᱩᱞᱟᱹᱲ ᱜᱚᱫ ᱠᱟᱫᱮᱭᱟ, ᱩᱱᱤ ᱦᱚᱸᱭ ᱦᱩᱸ ᱠᱮᱜᱼᱟᱭ᱾ ᱛᱟᱭᱚᱢ ᱵᱤᱫᱟᱹᱞ ᱡᱚᱠᱷᱚᱱ ᱟᱢ ᱴᱷᱮᱱᱮ ᱥᱮᱴᱮᱨᱚᱜ ᱠᱟᱱᱟᱭ, ᱵᱟᱠᱷᱟᱡ ᱮᱢ ᱵᱟᱯᱞᱟᱭᱮᱱᱟ, ᱤᱱᱟᱹ ᱛᱟᱭᱚᱢ ᱡᱚᱠᱷᱚᱱ ᱟᱢᱟᱜ ᱠᱮᱨᱮᱠᱴᱟᱨ ᱮ ᱵᱟᱰᱟᱭᱮᱜᱼᱟᱭ, ᱠᱤᱪᱷᱩ ᱫᱤᱱ ᱯᱚᱨᱮ ᱟᱢ ᱥᱟᱞᱟᱜ ᱛᱟᱦᱮᱸ ᱛᱟᱦᱮᱸ ᱛᱮ ᱡᱚᱠᱷᱚᱱᱮ ᱴᱷᱤᱠᱟᱹ ᱪᱟᱵᱟ ᱠᱮᱜᱼᱟᱭ ᱡᱷᱚᱛᱚ ᱡᱤᱱᱤᱥ ᱟᱢ ᱚᱠᱟ ᱞᱮᱠᱟᱱ ᱦᱚᱲ ᱠᱟᱱᱟᱢ, ᱤᱱᱟᱹ ᱯᱚᱨᱮ ᱫᱚ ᱟᱫᱚ ᱩᱱᱤ ᱫᱚ ᱟᱢ ᱥᱩᱨ ᱨᱮᱫᱚ ᱵᱟᱭ ᱛᱟᱦᱮᱱᱟᱭ ᱟᱨ ᱵᱟᱝ ᱛᱟᱦᱮᱸ ᱥᱟᱱᱟᱭᱟ᱾ ᱩᱱᱤ ᱩᱱ ᱡᱚᱠᱷᱟᱡ ᱮ ᱧᱤᱨᱩᱜᱼᱟᱭ ᱟᱨ ᱵᱟᱝᱠᱷᱟᱱ ᱫᱚ ᱟᱢ ᱴᱷᱮᱡ ᱛᱟᱦᱮᱸ ᱠᱟᱛᱮᱫ ᱮᱴᱟᱜ ᱠᱚ ᱮ ᱯᱟᱸᱡᱟ ᱠᱚᱣᱟᱭ᱾ ᱟᱫᱚ ᱩᱱᱤᱜᱮ ᱢᱩᱪᱟᱹᱫ ᱨᱮᱫᱚ ᱵᱚᱱ ᱢᱮᱛᱟᱭ ᱠᱟᱱᱟ, ᱱᱩᱭ ᱵᱟᱹᱦᱩ ᱠᱩᱲᱤ ᱫᱚ ᱟᱹᱰᱤ ᱠᱷᱟᱨᱟᱯᱟᱭ᱾ ᱟᱨ ᱱᱚᱜᱼᱚᱭ ᱱᱚᱣᱟ ᱜᱮ ᱜᱷᱚᱴᱟᱜ ᱠᱟᱱᱟ ᱥᱟᱹᱨᱤᱜᱮ᱾ ᱚᱱᱟ ᱠᱷᱟᱹᱛᱤᱨ ᱫᱩᱞᱟᱹᱲ ᱠᱮᱥ ᱨᱮ ᱦᱩᱭᱮᱱ, ᱟᱨ ᱵᱟᱝ ᱜᱟᱹᱰᱤ ᱪᱟᱹᱞᱩ ᱠᱮᱥ ᱨᱮ ᱦᱩᱭᱮᱱ, ᱟᱨ ᱵᱟᱝ ᱞᱟᱭᱤᱯᱷ ᱢᱟᱲᱟᱝ ᱥᱮᱫ ᱤᱫᱤ ᱵᱟᱠᱷᱨᱟ ᱦᱩᱭᱮᱱ, ᱟᱨ ᱵᱟᱝ ᱴᱟᱠᱟ ᱯᱩᱭᱥᱟᱹ ᱨᱳᱡᱽᱜᱟᱨ, ᱵᱤᱡᱽᱱᱮᱥ, ᱪᱟᱹᱠᱨᱤ, ᱡᱟᱦᱟᱱᱟᱜ ᱜᱮ ᱦᱩᱭᱮᱱ, ᱡᱷᱚᱛᱚ ᱠᱟᱹᱢᱤ ᱨᱮᱜᱮ ᱱᱚᱜᱼᱚᱭ ᱱᱚᱣᱟ ᱠᱟᱛᱷᱟ ᱫᱚ ᱞᱟᱜᱟᱜ ᱠᱟᱱ ᱜᱮᱭᱟ, ᱡᱟᱦᱟᱸ ᱯᱳᱭᱞᱳ ᱨᱤᱧ ᱞᱟᱹᱭ ᱞᱮᱜᱼᱟ, slow and steady wins the race᱾ ᱥᱟᱹᱨᱤ ᱠᱟᱛᱷᱟ ᱜᱮ ᱵᱚᱭᱦᱟ ᱢᱤᱥᱤ ᱠᱚ, ᱵᱟᱹᱭ ᱵᱟᱹᱭ ᱛᱮ ᱟᱨ ᱠᱚᱱᱴᱤᱱᱤᱭᱩᱥ ᱟᱢ ᱡᱩᱫᱤ ᱢᱤᱫᱴᱟᱝ ᱠᱟᱹᱢᱤ ᱨᱮᱢ ᱪᱷᱩᱴᱟᱹᱣ ᱠᱚᱜᱼᱟ, ᱥᱟᱠᱥᱮᱥ ᱫᱚᱢ ᱧᱟᱢ ᱜᱮᱭᱟ᱾ ᱟᱢ ᱫᱩ ᱵᱚᱨᱚᱢ ᱢᱤᱫᱴᱟᱝ ᱠᱩᱸᱭ ᱛᱟᱲᱟᱣ ᱢᱮ, ᱵᱟᱹᱭ ᱵᱟᱹᱭ ᱛᱮ ᱨᱮᱦᱚᱸ ᱛᱟᱲᱟᱣ ᱢᱮ, ᱠᱤᱱᱛᱩ ᱠᱚᱱᱴᱤᱱᱤᱭᱩ ᱛᱟᱲᱟᱣ ᱢᱮ, ᱚᱠᱛᱚ ᱞᱟᱜᱟᱣ ᱦᱚᱪᱚᱱᱚᱜ, ᱱᱤᱦᱟᱹᱛᱤ ᱫᱟᱜ ᱫᱚ ᱥᱮᱛᱮᱧᱚᱜ ᱜᱮᱭᱟ᱾ ᱢᱤᱫᱴᱟᱝ ᱦᱚᱲᱟᱜ ᱠᱟᱹᱦᱱᱤᱧ ᱟᱸᱡᱚᱢ ᱞᱮᱜᱼᱟ, ᱧᱩᱛᱩᱢ ᱛᱟᱭ ᱫᱚᱥᱚᱨᱚᱛᱷ ᱢᱟᱹᱱᱡᱷᱤ, ᱵᱤᱦᱟᱨ ᱨᱤᱱᱤᱡ ᱦᱚᱲ ᱠᱟᱱᱟᱭ᱾ ᱢᱟᱱᱮ ᱱᱚᱝᱠᱟ ᱮᱴᱠᱮᱴᱚᱬᱮ ᱨᱮ ᱯᱟᱲᱟᱣ ᱞᱮᱱᱟᱭ, ᱮᱴᱠᱮᱴᱚᱬᱮ ᱢᱮᱱᱫᱚ ᱟᱡᱤᱡ ᱦᱚᱲ ᱰᱟᱠᱛᱚᱨ ᱠᱷᱟᱱᱟ ᱵᱟᱭ ᱥᱮᱴᱮᱨ ᱫᱟᱲᱮᱭᱟᱫᱮ ᱛᱮ ᱩᱱᱤ ᱜᱚᱡ ᱦᱚᱪᱚ ᱞᱮᱫᱮᱭᱟᱭ᱾ ᱢᱤᱫᱴᱟᱝ ᱵᱩᱨᱩ ᱚᱱᱟ ᱛᱟᱞᱟᱨᱮ ᱡᱟᱸᱜᱮ ᱫᱟᱨᱟᱢ ᱞᱮᱱᱟᱭ, ᱚᱱᱟ ᱵᱩᱨᱩ ᱠᱷᱟᱹᱛᱤᱨ ᱩᱱᱤ ᱵᱟᱭ ᱥᱮᱴᱮᱨ ᱫᱟᱲᱮᱭᱟᱫᱮᱭᱟᱭ᱾ ᱠᱟᱨᱚᱱ ᱫᱚ ᱦᱩᱭᱩᱜ ᱠᱟᱱᱟ, ᱟᱠᱚ ᱥᱮᱫ ᱛᱮ ᱦᱚᱨ ᱵᱟᱝ ᱛᱟᱦᱮᱸ ᱠᱟᱱᱟ᱾ ᱩᱱᱤ ᱱᱚᱝᱠᱟᱭ ᱢᱚᱱᱮ ᱠᱮᱴᱮᱡ ᱠᱮᱜᱼᱟᱭ, ᱤᱧᱤᱡ ᱦᱚᱲ ᱢᱟ ᱵᱟᱹᱧ ᱵᱟᱧᱪᱟᱣ ᱫᱟᱲᱮᱭᱟᱫᱮᱭᱟ, ᱢᱮᱱᱠᱷᱟᱱ ᱮᱴᱟᱜ ᱨᱮᱱ ᱦᱚᱲ ᱟᱞᱚ ᱠᱚ ᱜᱩᱡᱩᱜ ᱢᱟ, ᱚᱱᱟ ᱠᱷᱟᱹᱛᱤᱨ ᱮᱠᱞᱟ ᱛᱮ ᱚᱱᱟ ᱵᱩᱨᱩ ᱢᱟᱜ ᱢᱟᱜ ᱛᱮ, ᱢᱟᱜ ᱢᱟᱜ ᱛᱮ ᱯᱩᱨᱟᱹᱭ ᱞᱟᱹᱸᱫᱩᱲ ᱪᱟᱵᱟ ᱞᱮᱜᱼᱟᱭ᱾ ᱥᱚᱢᱚᱭ ᱞᱟᱜᱟᱣ ᱫᱮ ᱛᱟᱦᱮᱸᱜᱼᱟ, ᱦᱟᱲᱟᱢ ᱜᱚᱫ ᱱᱟᱭ, ᱢᱮᱱᱠᱷᱟᱱ ᱮᱠᱞᱟ ᱛᱮᱜᱮ ᱢᱟᱜ ᱞᱟᱹᱸᱫᱩᱲ ᱞᱮᱜᱼᱟᱭ᱾ ᱢᱟᱣᱩᱱᱴᱮᱱ ᱢᱮᱱ ᱢᱮᱱᱛᱮ ᱠᱚ ᱢᱮᱛᱟᱭᱟ, ᱤᱱᱰᱤᱭᱟ ᱨᱤᱱᱤᱡ ᱢᱟᱣᱩᱱᱴᱮᱱ ᱢᱮᱱ ᱫᱚᱥᱚᱨᱚᱛᱷ ᱢᱟᱹᱱᱡᱷᱤ, ᱵᱤᱦᱟᱨ ᱨᱤᱱᱤᱡ᱾ ᱟᱹᱰᱤ ᱯᱟᱨᱯᱷᱮᱠᱴ ᱦᱚᱲ ᱠᱟᱱᱟᱭ᱾ ᱛᱚ ᱩᱱᱤ ᱪᱮᱫ ᱮ ᱪᱤᱠᱟᱹ ᱠᱮᱜᱼᱟ? ᱥᱯᱤᱰ ᱛᱮ ᱵᱟᱭ ᱠᱟᱹᱢᱤ ᱞᱮᱜᱼᱟᱭ, ᱢᱮᱥᱤᱱ ᱵᱟᱭ ᱞᱟᱜᱟᱣ ᱞᱮᱜᱼᱟᱭ᱾ ᱨᱮᱸᱜᱮᱡ ᱦᱚᱲ ᱫᱚ ᱚᱠᱟᱨᱮ ᱢᱮᱥᱤᱱ ᱮᱢ ᱧᱟᱢᱟ? ᱚᱱᱟ ᱠᱷᱟᱹᱛᱤᱨ ᱵᱟᱹᱭ ᱵᱟᱹᱭ ᱛᱮ ᱨᱮᱦᱚᱸ ᱚᱱᱟ ᱡᱟᱦᱟᱱᱟᱜ ᱜᱮ ᱟᱡ ᱴᱷᱮᱡ ᱡᱚᱱᱛᱨᱚᱯᱟᱹᱛᱤ ᱛᱟᱦᱮᱸ ᱠᱟᱱᱟ, ᱤᱱᱟᱹ ᱛᱮᱜᱮ ᱪᱷᱩᱴᱟᱹᱣ ᱮᱱᱟᱭ, ᱪᱷᱩᱴᱟᱹᱣ ᱮᱱᱟᱭ ᱟᱨ ᱦᱚᱨᱮ ᱵᱮᱱᱟᱣ ᱠᱮᱫ ᱜᱮᱭᱟᱭ᱾ ᱯᱩᱨᱟᱹ ᱮᱠᱡᱟᱢᱯᱚᱞ ᱠᱟᱛᱮᱫ ᱮ ᱛᱟᱦᱮᱸ ᱩᱛᱟᱹᱨ ᱮᱱᱟᱭ ᱵᱷᱟᱨᱚᱛ ᱫᱤᱥᱚᱢ ᱨᱮ᱾ ᱛᱚ ᱱᱚᱜᱼᱚᱭ ᱱᱚᱝᱠᱟ ᱠᱟᱛᱷᱟ, ᱟᱹᱰᱤᱜᱟᱱ ᱮᱠᱡᱟᱢᱯᱚᱞ ᱢᱮᱱᱟᱜᱼᱟ᱾ ᱚᱠᱟ ᱮᱠᱡᱟᱢᱯᱚᱞ ᱤᱧ ᱮᱢᱟ ᱯᱮ ᱛᱟᱵᱚᱱᱟ, ᱚᱱᱟ ᱠᱷᱟᱹᱛᱤᱨ ᱟᱞᱚᱯᱮ ᱞᱚᱜᱚᱱᱚᱜᱼᱟ, ᱡᱟᱦᱟᱱᱟᱜ ᱠᱮᱥ ᱨᱮᱜᱮ ᱟᱞᱚᱯᱮ ᱞᱚᱜᱚᱱᱚᱜᱼᱟ, ᱠᱟᱹᱴᱤᱡ ᱯᱮᱥᱮᱱᱥ ᱫᱚᱦᱚᱭ ᱯᱮ, ᱥᱟᱠᱥᱮᱥ ᱫᱚ ᱦᱤᱡᱩᱜ ᱜᱮᱭᱟ, ᱢᱮᱱᱠᱷᱟᱱ ᱪᱷᱩᱴᱟᱹᱣ ᱨᱮ ᱛᱟᱦᱮᱸ ᱠᱚᱜ ᱢᱮ ᱵᱚᱭᱦᱟ᱾ ᱛᱚ ᱴᱷᱤᱠ ᱜᱮᱭᱟ ᱥᱟᱱᱟᱢ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾